ᱡᱟᱠ ᱜᱮ, ᱱᱚᱣᱟ ᱚᱲᱟᱜ ᱫᱚ ᱠᱷᱩᱵ ᱮᱠᱴᱟ ᱟᱞᱚᱯᱮ ᱧᱮᱞᱟ, ᱠᱟᱨᱚᱱ ᱱᱚᱣᱟ ᱫᱚ ᱱᱟᱣᱟ ᱜᱮᱞᱮ ᱵᱮᱱᱟᱣ ᱫᱟᱞᱮ᱾ ᱛᱚ ᱛᱷᱚᱲᱟ ᱩᱱᱟᱹᱜ ᱵᱷᱟᱜᱮ ᱜᱩᱪᱷᱟᱹᱣ ᱵᱟᱝ ᱦᱩᱭ ᱠᱟᱱᱟ᱾ ᱟᱨ ᱯᱷᱟᱸᱠᱟ ᱜᱮᱭᱟ ᱱᱚᱣᱟ ᱚᱲᱟᱜ ᱫᱚ᱾ ᱩᱱᱠᱩ ᱢᱟᱨᱟᱝ ᱛᱟᱠᱚ ᱱᱚᱰᱮ ᱫᱟᱠᱟ ᱠᱚ ᱤᱥᱤᱱ ᱞᱟᱹᱜᱤᱫ ᱠᱚ ᱡᱩᱛ ᱮᱫᱟ ᱠᱚ᱾ ᱛᱚ ᱤᱧ ᱫᱚ ᱢᱟᱨᱟᱝ ᱟᱭᱳ ᱦᱟᱺᱰᱤ ᱫᱚᱦᱚᱭ ᱢᱮᱛᱟᱣ ᱠᱟᱫᱤᱧ ᱛᱟᱦᱮᱸᱜᱼᱟ᱾ ᱟᱨ ᱤᱧ ᱫᱚ ᱱᱤᱭᱟᱹ ᱜᱮ ᱯᱷᱟᱨᱥᱴ ᱴᱟᱭᱤᱢ ᱦᱟᱺᱰᱤᱧ ᱫᱚᱦᱚᱭᱮᱫᱟ᱾ ᱱᱚᱣᱟ ᱞᱟᱦᱟ ᱫᱚ ᱤᱧ ᱫᱚ ᱠᱳᱱᱳ ᱦᱟᱺᱰᱤ ᱴᱟᱺᱰᱤ ᱫᱚ ᱵᱟᱹᱧ ᱫᱚᱦᱚ ᱵᱟᱲᱟ ᱠᱟᱫᱟ, ᱛᱤᱥ ᱦᱚᱸ ᱵᱟᱹᱧ ᱫᱚᱦᱚ ᱵᱟᱲᱟ ᱠᱟᱫᱟ᱾ ᱛᱚ ᱤᱧ ᱨᱮᱱ ᱥᱤᱱᱤᱭᱟᱨ ᱟᱭᱳ, ᱢᱟᱱᱮ ᱪᱮᱫ ᱤᱧ ᱞᱟᱹᱭᱟ, ᱟᱭᱳ ᱞᱮᱠᱟᱜᱮ᱾ ᱛᱚ ᱩᱱᱤ ᱤᱧ ᱞᱟᱹᱭ ᱟᱹᱫᱤᱧ ᱛᱟᱦᱮᱸᱱᱟ, ᱛᱟᱨᱯᱚᱨᱮ ᱢᱟᱨᱟᱝ ᱟᱭᱳ ᱛᱟᱠᱚ ᱠᱚ ᱞᱟᱹᱭ ᱟᱹᱫᱤᱧᱟ ᱠᱚ ᱡᱮ ᱪᱮᱫ ᱞᱮᱠᱟ ᱠᱟᱛᱮ ᱪᱤᱠᱟᱹ ᱦᱩᱭᱩᱜᱼᱟ, ᱢᱟᱨᱟᱝ ᱟᱭᱳ ᱛᱩᱯᱩᱱᱮ ᱪᱟᱞᱟᱣ ᱮᱱᱟ᱾ ᱛᱚ ᱚᱱᱟᱜᱮ ᱤᱧ ᱪᱮᱥᱴᱟᱭᱮᱫᱟ, ᱤᱧ ᱡᱟᱦᱟᱸ ᱞᱮᱠᱟ ᱠᱚ ᱞᱟᱹᱭ ᱟᱹᱫᱤᱧᱟ ᱚᱱᱠᱟ ᱠᱟᱛᱮ ᱦᱟᱺᱰᱤ ᱫᱚᱦᱚ ᱨᱮᱱᱟᱜ᱾ ᱛᱚ ᱵᱟᱹᱧ ᱵᱟᱲᱟᱭᱟ, ᱱᱚᱣᱟ ᱫᱚ ᱡᱮ ᱯᱩᱡᱟᱹ ᱦᱟᱺᱰᱤ ᱫᱚ ᱵᱟᱝ ᱠᱟᱱᱟ, ᱦᱮᱸ ᱥᱮ, ᱱᱚᱣᱟ ᱫᱚ ᱡᱟᱥᱴ ᱧᱩ ᱦᱟᱺᱰᱤ ᱠᱟᱱᱟ᱾ ᱡᱮᱦᱮᱛᱩ ᱟᱵᱚ ᱫᱚ ᱠᱟᱨᱟᱢ ᱨᱮᱫᱚ ᱦᱟᱺᱰᱤ ᱫᱚ ᱵᱟᱵᱚᱱ ᱪᱚᱰᱚᱨ ᱜᱮᱭᱟ ᱵᱚᱱ, ᱚᱱᱟ ᱦᱚᱛᱮᱡ ᱛᱮ ᱯᱩᱡᱟᱹ ᱦᱟᱺᱰᱤ ᱫᱚ ᱵᱟᱝ ᱠᱟᱱᱟ᱾ ᱟᱨ ᱠᱚᱢᱯᱤᱴᱤᱥᱚᱱ ᱞᱮ ᱫᱚᱦᱚ ᱠᱟᱫᱟ, ᱛᱚ ᱚᱱᱟ ᱦᱚᱛᱮᱡ ᱛᱮ ᱩᱱᱠᱩ ᱵᱟᱠᱷᱨᱟ ᱢᱤᱫ ᱴᱩᱠᱩᱡ ᱦᱟᱺᱰᱤ ᱞᱟᱜᱟᱜᱼᱟ᱾ ᱯᱨᱚᱛᱛᱮᱠᱴᱟ ᱚᱲᱟᱜ ᱠᱷᱚᱱᱟᱜ ᱜᱮ, ᱢᱟᱱᱮ ᱯᱨᱚᱛᱛᱮᱠᱴᱟ ᱚᱲᱟᱜ ᱨᱮ ᱡᱟᱦᱟᱸ ᱛᱤᱱᱟᱹᱜ ᱠᱟᱨᱢᱟᱴᱤ ᱠᱚ ᱛᱟᱦᱮᱱᱟ, ᱩᱱᱟᱹᱜ ᱦᱟᱺᱰᱤ ᱥᱮᱴ ᱞᱟᱜᱟᱜᱼᱟ᱾ ᱡᱮᱢᱚᱱ ᱱᱤᱭᱟᱹ ᱵᱟᱨ ᱫᱚ ᱤᱧ, ᱫᱤᱫᱤ, ᱛᱟᱨᱯᱚᱨᱮ ᱠᱩᱴᱞᱩ, ᱱᱩᱭ ᱠᱟᱨᱟᱢᱰᱤ ᱵᱩᱱᱩ, ᱟᱞᱮ ᱯᱩᱱ ᱦᱚᱲ, ᱫᱤᱭᱮ ᱯᱚᱨ ᱟᱨ ᱢᱤᱫᱴᱟᱝ ᱢᱟᱢᱟ ᱨᱮᱱ ᱠᱚᱲᱟ ᱠᱩᱲᱤ ᱜᱤᱫᱽᱨᱟᱹ ᱦᱤᱡᱩᱜ ᱠᱟᱱᱟᱭ, ᱩᱱᱤ ᱦᱚᱸᱭ ᱦᱟᱹᱨᱟᱭ ᱦᱟᱸᱜ᱾ ᱛᱚ ᱢᱚᱬᱮ ᱦᱚᱲ, ᱛᱚ ᱟᱞᱮ ᱚᱲᱟᱜ ᱠᱷᱚᱱᱟᱜ ᱦᱚᱸ ᱢᱚᱬᱮ ᱴᱩᱠᱩᱡ ᱦᱟᱺᱰᱤ ᱞᱟᱜᱟᱜᱼᱟ᱾ ᱛᱚ ᱚᱱᱟ ᱦᱚᱛᱮᱡ ᱛᱮ ᱛᱮᱦᱮᱧ ᱢᱟᱨᱟᱝ ᱟᱭᱳ ᱫᱚᱦᱚᱭᱮᱫᱟ, ᱜᱚᱜᱚ ᱛᱟᱠᱚ ᱠᱚ ᱫᱚᱦᱚᱭᱟᱠᱚ ᱦᱟᱸᱜ, ᱥᱟᱹᱡᱽᱞᱤ ᱟᱭᱳ ᱫᱚᱦᱚᱭ ᱠᱟᱫᱟᱭ᱾ ᱛᱚ ᱵᱷᱟᱜᱽ ᱡᱚᱝ ᱠᱟᱱᱟ ᱠᱚ ᱟᱨᱠᱤ᱾ ᱟᱨ ᱡᱮᱦᱮᱛᱩ ᱤᱧ ᱫᱚ ᱱᱤᱭᱟᱹ ᱵᱟᱨ ᱫᱚ ᱠᱟᱢᱟᱨ ᱚᱲᱟᱜ ᱠᱷᱚᱱᱟᱜ ᱠᱚ ᱦᱟᱹᱨ ᱦᱚᱪᱚᱧ ᱠᱟᱱᱟ, ᱢᱟᱱᱮ ᱠᱟᱢᱟᱨ ᱤᱧ ᱭᱳ ᱤᱧ ᱵᱟᱵᱟ ᱛᱟᱹᱠᱤᱱ ᱠᱤᱱ ᱦᱟᱹᱨ ᱦᱚᱪᱚᱧ ᱠᱟᱱᱟ᱾ ᱛᱚ ᱩᱱᱠᱩ ᱛᱚ ᱦᱟᱺᱰᱤ ᱠᱚᱫᱚ ᱫᱚᱦᱚ ᱫᱚ ᱩᱱᱟᱹᱜ ᱵᱟᱠᱚ ᱵᱟᱲᱟᱭᱟ, ᱛᱚ ᱚᱱᱟ ᱦᱚᱛᱮᱡ ᱛᱮ ᱪᱟᱣᱞᱮ ᱮᱢ ᱟᱠᱟᱱᱟᱭ, ᱪᱮᱫ ᱠᱚ ᱞᱟᱹᱭᱟ, ᱢᱟ, ᱤᱧ ᱠᱟᱢᱟᱨ ᱢᱟ᱾ ᱛᱚ ᱚᱱᱟᱜᱮ ᱢᱟᱨᱟᱝ ᱟᱭᱳ ᱫᱚ ᱤᱧ ᱫᱚ ᱡᱟᱥᱴ ᱱᱚᱣᱟ ᱠᱚ ᱤᱥᱤᱱ ᱟᱠᱟᱫᱟ ᱟᱨ ᱡᱟᱥᱴ ᱞᱟᱹᱭᱟᱹᱧ ᱠᱟᱱᱟ ᱡᱮ ᱱᱚᱝᱠᱟ ᱚᱱᱠᱟ᱾ ᱛᱚ ᱦᱟᱺᱰᱤ ᱫᱚᱦᱚ ᱫᱚ ᱯᱳᱭᱞᱳ ᱫᱚᱠᱚ ᱞᱟᱹᱭ ᱫᱟᱠᱚ ᱡᱮ ᱯᱨᱚᱪᱩᱨ ᱫᱟᱜ ᱮ ᱮᱢᱟᱜ ᱛᱟᱦᱮᱸ ᱤᱧ ᱢᱟᱨᱟᱝ ᱟᱭᱳ᱾ ᱫᱟᱜ ᱮᱢ ᱠᱟᱛᱮ ᱴᱩᱠᱩᱡ ᱪᱚᱸᱫᱟ ᱦᱚᱴᱚ ᱞᱮᱫᱟᱭ, ᱪᱚᱸᱫᱟ ᱦᱚᱴᱚ ᱞᱮᱫᱟᱭ᱾ ᱛᱟᱨᱯᱚᱨ ᱚᱱᱟ ᱫᱟᱜ ᱯᱩᱨᱟᱹ ᱟᱸᱡᱮᱫ ᱠᱟᱫᱟᱭ, ᱢᱟᱱᱮ ᱟᱲᱤᱡ ᱴᱟᱲᱤᱡ ᱫᱚ ᱡᱟᱹᱱᱤᱡ ᱵᱟᱭ ᱟᱲᱤᱡ ᱠᱟᱫᱟ, ᱠᱟᱨᱚᱱ ᱞᱟᱹᱭᱟᱹᱧ ᱠᱟᱱ ᱛᱟᱦᱮᱸ ᱡᱮ ᱫᱟᱜ ᱵᱟᱹᱱᱩᱜᱼᱟ, ᱟᱨ ᱟᱲᱮ ᱨᱮ ᱪᱚᱸᱫᱟ ᱦᱚᱴᱚ ᱟᱠᱟᱫ ᱛᱟᱦᱮᱸᱫ᱾ ᱫᱤᱭᱮ ᱯᱚᱨ ᱤᱧ ᱦᱚᱸ ᱢᱟᱱᱮ ᱥᱟᱦᱟᱱ ᱵᱟᱹᱧ ᱴᱷᱮᱠᱟᱣ ᱟᱠᱟᱫ ᱛᱟᱦᱮᱸᱫ ᱤᱧ᱾ ᱦᱮᱸ, ᱱᱚᱝᱠᱟ ᱜᱮ ᱤᱭᱟᱹ ᱛᱟᱦᱮᱸ ᱠᱟᱱᱟ᱾ ᱛᱚ ᱚᱱᱟ ᱯᱩᱨᱟᱹ ᱫᱟᱜ ᱫᱚ ᱴᱩᱠᱩᱡ ᱨᱮᱜᱮ ᱡᱟᱹᱱᱤᱡ ᱦᱤᱸᱡᱤᱫ ᱟᱠᱟᱱ ᱛᱟᱦᱮᱸᱫ, ᱚᱱᱟ ᱞᱚᱞᱚ ᱛᱮᱜᱮ᱾ ᱚᱱᱟ ᱫᱚ ᱵᱟᱹᱧ ᱵᱟᱲᱟᱭᱟ᱾ ᱛᱚ ᱡᱟᱠ ᱜᱮ, ᱚᱱᱟ ᱫᱚ ᱵᱟᱹᱧ ᱵᱟᱲᱟᱭᱟ ᱪᱮᱫ ᱤᱧ ᱞᱟᱹᱭᱟ᱾ ᱛᱚ ᱱᱤᱛᱚᱜ ᱪᱮᱫ ᱠᱟᱛᱮ ᱦᱟᱺᱰᱤ ᱠᱚ ᱯᱨᱚᱥᱮᱥ, ᱚᱠᱟ ᱯᱨᱚᱥᱮᱥ ᱛᱮᱠᱚ ᱡᱩᱛᱟ, ᱤᱧ ᱩᱫᱩᱜ ᱟᱯᱮ ᱠᱟᱹᱱᱟᱹᱧ᱾ ᱢᱟᱱᱮ ᱤᱧ ᱦᱚᱸ ᱫᱚ ᱵᱟᱹᱧ ᱵᱟᱲᱟᱭᱟ, ᱤᱧ ᱦᱚᱸᱠᱚ ᱞᱟᱹᱭ ᱠᱟᱫᱤᱧᱟ ᱠᱚ, ᱦᱮᱸ᱾ ᱛᱚ ᱡᱟᱠ ᱜᱮ᱾ ᱛᱚ ᱱᱚᱜᱼᱚᱭ ᱨᱟᱱᱩ, ᱱᱚᱣᱟ ᱨᱮ ᱛᱤᱱᱟᱹᱜ ᱜᱟᱱ ᱨᱟᱱᱩ ᱢᱮᱱᱟᱜᱼᱟ ᱤᱧ ᱫᱚ ᱵᱟᱹᱧ ᱵᱟᱲᱟᱭᱟ᱾ ᱞᱟᱹᱭ ᱟᱠᱚ ᱱᱚᱣᱟ ᱫᱚ ᱛᱤᱥ ᱨᱟᱱᱩ ᱨᱮᱱᱟᱜ ᱯᱨᱚᱪᱚᱞᱚᱱ ᱮᱦᱚᱵ ᱟᱠᱟᱱᱟ, ᱦᱩᱭᱩᱜ ᱠᱟᱱᱟ ᱯᱤᱞᱪᱩ ᱦᱟᱲᱟᱢ ᱟᱨ ᱯᱤᱞᱪᱩ ᱵᱩᱲᱦᱤ ᱡᱚᱠᱷᱚᱱ ᱩᱱᱠᱩ ᱞᱤᱴᱟᱹ ᱜᱚᱰᱮᱛ ᱡᱚᱠᱷᱚᱱ ᱤᱫᱤ ᱞᱮᱫ ᱠᱤᱱᱟᱭ, ᱚᱠᱟᱛᱮ ᱤᱫᱤ ᱞᱮᱫ ᱠᱤᱱᱟᱭ? ᱩᱱᱠᱩ ᱫᱟᱬᱟᱱ ᱠᱚ ᱪᱟᱞᱟᱣ ᱞᱮᱱᱟ, ᱫᱤᱭᱮ ᱯᱚᱨ ᱚᱱᱮ ᱦᱟᱹᱲᱩ ᱠᱚ ᱧᱮᱞ ᱠᱮᱫ ᱠᱚᱣᱟ ᱢᱤᱫᱴᱮᱱ ᱜᱟᱹᱰᱭᱟᱹ ᱨᱮᱱᱟᱜ ᱤᱭᱟᱹ, ᱚᱱᱠᱟ ᱪᱮᱫ ᱞᱟᱹᱭᱟ, ᱡᱷᱟᱨᱱᱟ ᱨᱮᱱᱟᱜ ᱫᱟᱜ ᱧᱩ ᱞᱮᱫᱟ ᱠᱚ, ᱛᱚ ᱦᱟᱹᱲᱩ ᱠᱚ ᱧᱮᱞ ᱠᱮᱫ ᱠᱚᱣᱟ ᱡᱮ ᱵᱩᱞ ᱟᱠᱟᱱᱟ ᱠᱚ, ᱛᱚ ᱚᱸᱰᱮᱱᱟᱜ ᱜᱮ᱾ ᱛᱚ ᱩᱱ ᱡᱚᱠᱷᱚᱱ ᱩᱱᱠᱩ ᱦᱟᱹᱲᱩ ᱧᱩ ᱠᱟᱛᱮ ᱠᱚ ᱜᱤᱛᱤᱡ ᱠᱟᱱ ᱛᱟᱦᱮᱸ, ᱚᱸᱰᱮᱱᱟᱜ ᱫᱟᱜ ᱧᱩ ᱠᱟᱛᱮ, ᱛᱚ ᱩᱱ ᱡᱚᱠᱷᱚᱱ ᱞᱤᱴᱟᱹ ᱜᱚᱰᱮᱛ ᱚᱱᱟᱭ ᱧᱮᱞ ᱞᱮᱫᱟ, ᱢᱟᱱᱮ ᱜᱚᱵᱮᱥᱚᱱᱟ ᱞᱮᱫᱟ ᱡᱮ ᱪᱤᱠᱟᱹᱛᱮ ᱱᱩᱠᱩ ᱱᱚᱝᱠᱟ ᱠᱚ ᱜᱤᱛᱤᱡ ᱵᱟᱲᱟ ᱟᱠᱟᱱᱟ ᱠᱚ ᱵᱩᱞ ᱛᱮ ᱡᱟᱹᱯᱤᱫ ᱠᱟᱛᱮ, ᱪᱤᱠᱟᱹ ᱛᱮᱠᱚ ᱵᱩᱞ ᱮᱱᱟ᱾ ᱛᱚ ᱩᱱ ᱡᱚᱠᱷᱚᱱ ᱚᱱᱟ ᱪᱮᱫ ᱨᱮᱦᱮᱫ ᱠᱚ, ᱚᱱᱟ ᱠᱚᱛᱮ ᱤᱧ ᱵᱩᱡᱽ ᱠᱮᱫᱟ ᱡᱮ ᱱᱚᱣᱟ ᱛᱮᱫᱚ ᱱᱚᱝᱠᱟ ᱵᱩᱵᱩᱞᱟ ᱢᱮᱱᱛᱮ᱾ ᱛᱚ ᱩᱱ ᱠᱷᱚᱱᱟᱜ ᱜᱮ ᱚᱱᱟ ᱨᱟᱱᱩ ᱵᱮᱱᱟᱣ ᱫᱚ ᱪᱮᱫ ᱞᱮᱠᱟ ᱠᱟᱛᱮ ᱠᱚ ᱪᱟᱯᱟᱫᱟ, ᱤᱧ ᱫᱚ ᱨᱟᱱᱩ ᱵᱮᱱᱟᱣ ᱦᱚᱸ ᱵᱟᱹᱧ ᱵᱟᱲᱟᱭᱟ, ᱠᱷᱩᱵ ᱤᱪᱪᱷᱟᱹ ᱢᱮᱱᱟᱜ ᱛᱤᱧᱟᱹ ᱚᱱᱠᱟ ᱨᱟᱱᱩ ᱵᱮᱱᱟᱣ ᱧᱮᱞ ᱨᱮᱱᱟᱜ ᱟᱨᱠᱤ᱾ ᱛᱚ ᱡᱟᱜᱮ ᱡᱟᱦᱟᱸ ᱛᱤᱥ ᱡᱩᱫᱤ ᱢᱚᱞᱚᱝ ᱨᱮ ᱢᱮᱱᱟᱜᱼᱟ, ᱛᱚ ᱚᱱᱟ ᱦᱚᱸ ᱟᱯᱮ ᱥᱟᱞᱟᱜ ᱤᱧ ᱩᱫᱩᱜ ᱟᱯᱮᱭᱟᱹᱧ ᱦᱟᱸᱜ ᱪᱮᱫ ᱞᱮᱠᱟ ᱠᱟᱛᱮ ᱨᱟᱱᱩ ᱠᱚ ᱵᱮᱱᱟᱣ ᱟᱠᱚ ᱢᱮᱱᱛᱮ᱾ ᱛᱚ ᱱᱚᱜᱼᱚᱭ ᱱᱚᱣᱟ ᱨᱮ ᱦᱳᱭᱛᱳ ᱯᱮ ᱜᱟᱱᱰᱟ ᱜᱟᱱ ᱦᱚᱸ ᱨᱟᱱᱩ ᱢᱮᱱᱟᱜᱼᱟ ᱡᱟᱹᱱᱤᱡ, ᱯᱮ ᱜᱟᱱᱰᱟ ᱜᱟᱱ ᱫᱚ ᱡᱟᱹᱱᱤᱡ ᱵᱟᱹᱱᱩᱜᱼᱟ, ᱤᱱᱟᱹᱜ ᱜᱟᱱ ᱟᱹᱰᱤ ᱪᱮᱞᱟᱝ ᱢᱮᱱᱟᱜᱼᱟ, ᱵᱟᱹᱧ ᱵᱟᱲᱟᱭᱟ ᱛᱤᱱᱟᱹᱜ ᱜᱟᱱ ᱢᱮᱱᱟᱜᱼᱟ᱾ ᱛᱚ ᱡᱟᱜᱮ ᱯᱳᱭᱞᱳ ᱠᱚ ᱢᱮᱱ ᱠᱟᱫᱤᱧᱟ ᱡᱮ ᱨᱟᱱᱩ ᱟᱨ ᱚᱱᱟ ᱴᱩᱠᱩᱡ, ᱮᱠᱪᱩᱭᱮᱞᱤ ᱞᱟᱹᱭ ᱠᱚ ᱵᱚᱸᱜᱟ ᱦᱟᱺᱰᱤ ᱫᱚ ᱦᱟᱥᱟ ᱴᱩᱠᱩᱡ ᱨᱮᱠᱚ ᱫᱚᱦᱚᱭᱟ, ᱠᱤᱱᱛᱩ ᱡᱮᱦᱮᱛᱩ ᱧᱩ ᱦᱟᱺᱰᱤ, ᱚᱱᱟ ᱦᱚᱛᱮᱡ ᱛᱮ ᱦᱟᱥᱟ ᱴᱩᱠᱩᱡ ᱨᱮᱫᱚ ᱵᱟᱝ, ᱱᱚᱣᱟ ᱨᱮᱜᱮᱧ ᱫᱚᱦᱚᱭᱮᱫᱟ᱾ ᱟᱨ ᱵᱟᱹᱧ ᱵᱟᱲᱟᱭᱟ ᱪᱮᱫᱠᱟ ᱥᱤᱵᱤᱞᱚᱜ ᱛᱤᱧᱟᱹ᱾ ᱛᱚ ᱢᱮᱛᱟ ᱫᱤᱧᱟᱹ ᱠᱚ ᱠᱟᱹᱴᱤᱡ ᱪᱮᱞᱟᱝ ᱨᱟᱱᱩ ᱦᱟᱛᱟᱣ ᱠᱟᱛᱮ ᱚᱱᱟ ᱴᱩᱠᱩᱡ ᱨᱮ ᱱᱚᱝᱠᱟ ᱪᱷᱩᱲᱭᱟᱹᱣ᱾ ᱛᱚ ᱪᱷᱩᱲᱭᱟᱹᱣ ᱠᱤᱫᱟᱹᱧ, ᱪᱷᱩᱲᱭᱟᱹᱣ᱾ ᱫᱮᱱ ᱠᱚ ᱢᱮᱛᱟᱣ ᱫᱤᱧᱟ ᱦᱟᱞᱠᱟ ᱠᱟᱹᱴᱤᱡ ᱤᱭᱟᱹ ᱫᱚᱦᱚ ᱠᱟᱛᱮ, ᱨᱟᱱᱩ ᱫᱚᱦᱚ ᱠᱟᱛᱮ ᱵᱟᱹᱠᱤ ᱨᱟᱱᱩ ᱠᱚᱫᱚ ᱟᱨ ᱢᱮᱥᱟᱭ ᱢᱮ᱾ ᱱᱚᱣᱟ ᱨᱤᱧ ᱢᱮᱥᱟᱭᱟ᱾ ᱟᱢ ᱦᱟᱺᱰᱤ ᱫᱚ ᱵᱟᱲᱟᱭᱟ ᱦᱮᱸ ᱵᱟᱹᱱᱩᱜ? ᱵᱟᱝ᱾ ᱢᱟᱱᱮ ᱟᱢ ᱦᱚᱸ ᱤᱧ ᱧᱮᱞ ᱛᱮᱢ ᱥᱮᱬᱟᱭᱮᱫᱟ᱾ ᱡᱩᱫᱤ ᱵᱟᱝ ᱥᱤᱵᱤᱞᱚᱜ ᱛᱤᱧᱟ, ᱤᱧ ᱫᱚ ᱵᱟᱹᱧ ᱵᱟᱝ, ᱢᱤᱫ ᱫᱷᱟᱣ ᱤᱧ ᱫᱚᱦᱚ ᱞᱮᱜᱼᱟ᱾ ᱱᱚᱝᱠᱟ ᱜᱮ ᱛᱚ? ᱦᱮᱸ, ᱚᱱᱠᱟ ᱜᱮ᱾ ᱟᱪᱪᱷᱟ᱾ ᱤᱧ ᱞᱟᱹᱭ ᱞᱟᱹᱭ ᱛᱮᱠᱚ ᱫᱚᱦᱚ ᱦᱚᱪᱚ ᱞᱤᱫᱤᱧᱟ᱾ ᱢᱟᱱᱮ ᱠᱤᱱᱛᱩ ᱠᱳᱱᱳ ᱥᱢᱮᱞ ᱵᱟᱹᱱᱩᱜᱼᱟ ᱱᱚᱣᱟ ᱨᱮᱱᱟᱜ ᱱᱤᱛᱚᱜ ᱫᱚ᱾ ᱫᱮᱱ ᱢᱮᱥᱟ ᱠᱟᱛᱮ ᱥᱚᱣᱟ᱾ ᱮᱠᱪᱩᱭᱮᱞᱤ ᱞᱟᱹᱭ ᱟᱠᱚ ᱦᱟᱺᱰᱤ ᱧᱩ ᱫᱚ ᱠᱤᱱᱛᱩ ᱢᱟᱱᱮ ᱟᱢ ᱡᱩᱫᱤ ᱴᱷᱤᱠ ᱴᱷᱟᱠ ᱮᱢ ᱧᱩᱭᱟ, ᱛᱚ ᱚᱱᱟ ᱫᱚ ᱵᱚᱰᱚᱡ ᱠᱟᱛᱮ, ᱱᱚᱣᱟ ᱫᱚ ᱠᱤᱱᱛᱩ ᱦᱚᱲᱢᱚ ᱯᱚᱠᱠᱷᱮ ᱠᱷᱩᱵ ᱵᱷᱟᱜᱮᱭᱟ᱾ ᱦᱮᱸ ᱢᱟ ᱥᱟᱹᱨᱤ ᱜᱮᱥᱮ? ᱢᱟᱱᱮ ᱱᱚᱣᱟ ᱫᱚ ᱚᱠᱟᱨᱮ ᱯᱟᱹᱣᱨᱟᱹ ᱡᱮᱢᱚᱱ ᱦᱚᱲ ᱵᱟᱹᱲᱤᱡᱟᱭ, ᱱᱚᱣᱟ ᱫᱚ ᱠᱤᱱᱛᱩ ᱚᱱᱠᱟ ᱫᱚ ᱵᱟᱝ᱾ ᱮᱱ ᱜᱟᱱᱤᱧ ᱮᱨ ᱠᱟᱫᱟ ᱱᱚᱜᱼᱚᱭ᱾ ᱴᱷᱤᱠ ᱜᱮᱭᱟ᱾ ᱵᱟᱱᱟᱨ ᱛᱤ ᱛᱮ ᱥᱤᱯᱤ ᱢᱮ᱾ ᱟᱢ ᱴᱷᱮᱱ ᱛᱩᱫ ᱠᱟᱜ ᱠᱤ ᱥᱮ ᱱᱚᱝᱠᱟ ᱜᱮ? ᱱᱚᱣᱟᱧ ᱛᱩᱫ ᱠᱟᱜ? ᱵᱟ᱾ ᱠᱩᱠᱩᱢᱟᱭ ᱦᱮᱡ ᱟᱠᱟᱱ ᱛᱟᱞᱮᱭᱟ᱾ ᱚᱱᱟ ᱠᱚᱫᱚ ᱪᱮᱛᱟᱱ ᱨᱮᱢ ᱮᱨᱟ᱾ ᱦᱮᱸ, ᱢᱟᱨᱟᱝ ᱟᱭᱳ, ᱚᱱᱟ ᱜᱮᱛᱚ ᱞᱟᱹᱭ ᱢᱮ᱾ ᱯᱩᱨᱟᱹ ᱞᱟᱲᱮᱡ ᱪᱟᱵᱟᱣ ᱠᱟᱱᱟ ᱠᱤᱱᱛᱩ᱾ ᱯᱩᱨᱟᱹ ᱥᱤᱯᱤ ᱠᱚ ᱢᱮᱱ ᱠᱟᱫᱤᱧᱟ ᱦᱟᱥᱟ ᱞᱮᱠᱟ, ᱦᱟᱥᱟ ᱞᱮᱠᱟ ᱥᱤᱯᱤᱭᱮᱫᱟᱹᱧ᱾ ᱪᱚᱞᱚ, ᱡᱩᱫᱤ ᱥᱤᱵᱤᱞᱚᱜ ᱛᱤᱧᱟ, ᱱᱮᱠᱥᱴ ᱴᱟᱭᱤᱢ ᱟᱨᱚ ᱦᱟᱺᱰᱤᱧ ᱫᱚᱦᱚᱭᱟ᱾ ᱮᱠᱪᱩᱭᱮᱞᱤ ᱱᱚᱣᱟ ᱠᱚᱫᱚ ᱟᱵᱚᱣᱟᱜ ᱥᱮᱨᱣᱟ ᱨᱮᱱᱟᱜ ᱠᱟᱱᱟ ᱦᱟᱺᱰᱤ ᱠᱚᱫᱚ᱾ ᱛᱚ ᱱᱚᱣᱟ ᱠᱚᱫᱚ ᱤᱧᱟᱹᱜ ᱢᱚᱱᱮ ᱦᱩᱭᱩᱜ ᱛᱤᱧᱟᱹ ᱡᱮ ᱫᱚᱦᱚ ᱥᱮᱬᱟ ᱠᱟᱜ ᱞᱟᱹᱠᱛᱤ ᱠᱟᱱᱟ᱾ ᱟᱨ ᱢᱤᱫᱴᱟᱝ ᱦᱩᱭᱩᱜ ᱠᱟᱱᱟ ᱦᱟᱺᱰᱤ ᱵᱚᱰᱚᱡ ᱦᱚᱸ ᱤᱧ ᱫᱚ ᱫᱚᱢᱮᱧ ᱠᱩᱥᱤᱭᱟᱜᱼᱟ ᱟᱹᱰᱤ ᱪᱮᱦᱨᱟ᱾ ᱠᱤᱱᱛᱩ ᱚᱱᱟ ᱥᱚ ᱠᱟᱹᱴᱤᱡ, ᱚᱱᱟ ᱥᱚ ᱛᱮᱜᱮ ᱮᱠᱴᱩ ᱪᱮᱫ ᱞᱮᱠᱟ ᱪᱚᱧ ᱟᱹᱭᱠᱟᱹᱣ ᱜᱮᱭᱟ᱾ ᱵᱟᱠᱷᱟᱱ ᱫᱚ ᱢᱟᱱᱮ ᱡᱷᱟᱨ ᱦᱟᱺᱰᱤ ᱠᱷᱚᱱᱟᱜ ᱫᱚ, ᱡᱷᱟᱨ ᱦᱟᱺᱰᱤ ᱫᱚ ᱫᱚᱢᱮ ᱜᱮ ᱵᱩᱵᱩᱞᱟ, ᱚᱱᱟ ᱡᱷᱟᱨ ᱦᱟᱺᱰᱤ ᱧᱩ ᱫᱚ ᱤᱧ ᱫᱩᱧ ᱢᱚᱱᱮᱭᱟ ᱡᱮ ᱡᱷᱟᱨ ᱦᱟᱺᱰᱤ ᱧᱩ ᱫᱚ ᱵᱟᱝ ᱵᱷᱟᱜᱮᱭᱟ᱾ ᱛᱚ ᱤᱧ ᱫᱚ ᱵᱚᱰᱚᱡ ᱦᱟᱺᱰᱤ ᱡᱟᱦᱟᱸ, ᱚᱱᱟ ᱧᱩ ᱫᱚ ᱥᱚᱛᱛᱤ ᱜᱮ ᱵᱷᱟᱜᱮᱭᱟ᱾ ᱠᱟᱨᱚᱱ ᱚᱱᱟ ᱛᱮᱫᱚ ᱞᱟᱹᱭ ᱟᱠᱚ ᱦᱚᱲᱢᱚ ᱨᱮᱭᱟᱲ ᱫᱚᱦᱚᱭᱟ᱾ ᱟᱪᱪᱷᱟ, ᱟᱨᱦᱚᱸ ᱯᱮ ᱞᱟᱹᱭ ᱯᱮ ᱡᱮ, "ᱚ ᱟᱪᱪᱷᱟ, ᱟᱢ ᱫᱚ ᱵᱷᱤᱰᱤᱭᱳ ᱠᱚᱨᱟᱣ ᱞᱟᱹᱜᱤᱫ ᱦᱟᱺᱰᱤᱢ ᱫᱚᱦᱚᱭᱮᱫᱟ?" ᱵᱟᱝ ᱜᱮ, ᱤᱧ ᱫᱚ ᱱᱚᱣᱟ ᱫᱚ ᱟᱹᱰᱤ ᱫᱤᱱ ᱠᱷᱚᱱᱤᱧ ᱢᱚᱱᱮ ᱠᱟᱫᱟ ᱡᱮ ᱤᱧ ᱫᱚ ᱢᱤᱫ ᱫᱷᱟᱣ ᱫᱚ ᱦᱟᱺᱰᱤᱧ ᱫᱚᱦᱚᱭ ᱜᱮᱭᱟ᱾ ᱛᱚ ᱚᱱᱠᱟ ᱥᱩᱡᱳᱜᱽ ᱵᱟᱹᱧ ᱧᱟᱢ ᱠᱟᱫᱟ, ᱟᱨ ᱡᱮᱦᱮᱛᱩ ᱠᱟᱹᱴᱤᱡ ᱜᱤᱧ ᱛᱟᱦᱮᱸ ᱠᱟᱱᱟ, ᱚᱠᱚᱭ ᱦᱚᱸ ᱵᱟᱠᱚ ᱵᱷᱚᱨᱥᱟᱧ ᱛᱟᱦᱮᱸᱫ ᱡᱮ ᱤᱧ ᱦᱟᱺᱰᱤ ᱫᱚᱦᱚᱧ ᱫᱟᱲᱮᱭᱟᱜᱼᱟ ᱢᱮᱱᱛᱮ᱾ ᱢᱟᱱᱮ ᱡᱟᱠ ᱜᱮ, ᱚᱠᱚᱭ ᱵᱟᱠᱚ ᱵᱷᱚᱨᱥᱟ ᱠᱟᱹᱫᱤᱧ ᱛᱟᱦᱮᱸᱫ, ᱱᱤᱭᱟᱹ ᱵᱟᱨ ᱫᱚᱠᱚ ᱵᱷᱚᱨᱥᱟ ᱠᱟᱹᱫᱤᱧᱟ ᱠᱚ, ᱟᱨ ᱪᱟᱱᱥ ᱤᱧ ᱧᱟᱢ ᱠᱟᱫᱟ, ᱚᱱᱟ ᱦᱚᱛᱮᱡ ᱛᱮ ᱞᱟᱜᱟᱣ ᱠᱟᱹᱱᱟᱹᱧ᱾ ᱡᱩᱫᱤ ᱥᱤᱵᱤᱞᱚᱜ ᱛᱤᱧᱟ ᱪᱟᱸᱫᱳ ᱵᱚᱸᱜᱟ ᱫᱟᱭᱟᱛᱮ, ᱤᱧ ᱫᱚ ᱵᱟᱹᱧ ᱵᱟᱲᱟᱭᱟ ᱪᱮᱫᱠᱟ ᱦᱚᱲᱟᱜ ᱛᱤ ᱛᱮ ᱦᱟᱺᱰᱤ ᱥᱤᱵᱤᱞᱚᱜᱼᱟ᱾ ᱟᱯᱮ ᱡᱩᱫᱤ ᱵᱟᱲᱟᱭ ᱯᱮ, ᱛᱚ ᱠᱚᱢᱮᱱᱴ ᱠᱟᱛᱮ ᱞᱟᱹᱭ ᱯᱮ ᱪᱮᱫᱠᱟᱱ ᱦᱚᱲᱟᱜ ᱛᱤ ᱛᱮ ᱥᱤᱵᱤᱞᱚᱜᱼᱟ᱾ ᱞᱟᱸᱜᱟᱜ ᱠᱟᱱᱟ ᱦᱮᱸ ᱵᱩᱱᱩ? ᱞᱟᱭᱤᱴ ᱤᱧ ᱧᱮᱞ ᱮᱫᱟ᱾ ᱵᱟᱝ᱾ ᱛᱚ ᱡᱟᱠ ᱜᱮ, ᱥᱤᱯᱤ ᱫᱚ ᱥᱟᱹᱛ ᱟᱠᱟᱫᱟᱹᱧ, ᱤᱧ ᱫᱚ ᱵᱟᱹᱧ ᱵᱟᱲᱟᱭᱟ ᱪᱮᱫ ᱞᱮᱠᱟ ᱠᱚ ᱥᱤᱯᱤᱭᱟ᱾ ᱟᱹᱰᱤ ᱜᱟᱱ ᱜᱤᱧ ᱥᱤᱯᱤ ᱠᱮᱫᱟ, ᱜᱩᱸᱰᱟᱹ ᱪᱟᱵᱟᱜᱼᱟ ᱵᱟᱠᱷᱟᱱ᱾ ᱛᱚ ᱱᱚᱣᱟ ᱨᱮ ᱟᱫᱚᱧ ᱫᱚᱦᱚ ᱡᱟᱣᱨᱟᱭᱟ ᱱᱤᱛᱚᱜ᱾ ᱥᱟᱦᱚᱵ ᱪᱚ ᱵᱟᱝ ᱪᱚ ᱵᱟᱹᱧ ᱵᱟᱲᱟᱭᱟ, ᱫᱮᱠᱷᱟ ᱡᱟᱠ᱾ ᱟᱥᱟ ᱠᱚᱨᱤ ᱥᱟᱦᱚᱵᱼᱟ᱾ ᱵᱚᱱᱫᱚᱭ ᱢᱮ ᱦᱟᱸᱜ, ᱢᱩᱪᱟᱹᱫ, ᱢᱩᱪᱟᱹᱫ᱾ ᱛᱚ ᱤᱭᱟᱹ ᱫᱚ ᱦᱩᱭ ᱠᱟᱱᱟ, ᱢᱟᱱᱮ ᱯᱮᱨᱮᱡ ᱠᱟᱱᱟ, ᱯᱩᱨᱟᱹ ᱪᱩᱱᱫᱩ ᱯᱩᱨᱟᱹᱣ ᱠᱟᱱᱟ᱾ ᱚᱱᱟ ᱴᱩᱠᱩᱡ ᱦᱚᱭᱛᱳ ᱦᱩᱰᱤᱧ ᱜᱮᱭᱟ, ᱤᱧ ᱫᱚ ᱵᱟᱹᱧ ᱵᱟᱲᱟᱭᱟ᱾ ᱡᱟᱦᱟᱸ ᱴᱟᱠᱟ ᱴᱩᱠᱩ ᱠᱚ ᱮᱢ ᱠᱟᱫᱤᱧᱟ, ᱚᱱᱟ ᱴᱩᱠᱩᱡ ᱨᱮᱜᱮ ᱤᱧ ᱫᱚᱧ ᱤᱥᱤᱱ ᱮᱫᱟ᱾ ᱛᱚ ᱵᱟᱹᱠᱤ ᱡᱟᱦᱟᱸ ᱛᱟᱦᱮᱸ ᱠᱟᱱᱟ, ᱫᱮᱠᱷᱤ, ᱱᱚᱣᱟ ᱪᱮᱛᱟᱱ ᱪᱮᱛᱟᱱ ᱛᱮ ᱮᱨ ᱜᱮ ᱦᱩᱭᱩᱜ ᱠᱟᱱᱟ, ᱪᱟᱵᱟᱜ ᱠᱟᱱᱟ ᱚᱱᱟ ᱫᱚ᱾ ᱮᱨᱟᱜ ᱢᱮ, ᱵᱟᱝ ᱜᱟᱱᱚᱜᱼᱟ ᱪᱷᱩᱨᱤ᱾ ᱚᱴᱟᱝᱚᱜ ᱠᱟᱱᱟ᱾ ᱢᱤᱫᱴᱟᱝ ᱠᱟᱛᱷᱟ ᱢᱮᱱᱟᱜᱼᱟ, ᱵᱟᱲᱟᱭ ᱯᱮ ᱥᱮ? ᱟᱹᱰᱤ ᱜᱟᱱ ᱵᱷᱤᱰᱤᱭᱳ ᱨᱮᱜᱮ ᱚᱱᱟ ᱰᱟᱭᱞᱚᱜ ᱤᱧ ᱮᱢ ᱠᱟᱫᱟ ᱡᱮ ᱢᱤᱫ ᱯᱷᱩᱲᱩᱜ ᱧᱩ ᱞᱮᱠᱷᱟᱱ ᱨᱟᱱ ᱨᱮᱱᱟᱜ ᱠᱟᱹᱢᱤᱭᱟ, ᱵᱟᱨ ᱯᱷᱩᱲᱩᱜ ᱧᱩ ᱨᱮᱫᱚ ᱫᱷᱚᱨᱚᱢ ᱵᱟᱹᱲᱤᱡᱚᱜᱼᱟ, ᱟᱨ ᱯᱮ ᱯᱷᱩᱲᱩᱜ ᱧᱩ ᱞᱮᱠᱷᱟᱱ ᱡᱚᱛᱚᱣᱟᱜ ᱪᱟᱵᱟᱜ ᱩᱛᱟᱹᱨᱚᱜᱼᱟ᱾ ᱥᱮ ᱦᱟᱺᱰᱤ ᱫᱚ ᱵᱷᱟᱜᱮᱭᱟ, ᱠᱤᱱᱛᱩ ᱵᱩᱞ ᱦᱚᱲ ᱜᱮ ᱵᱟᱠᱚ ᱵᱷᱟᱜᱮᱭᱟ, ᱵᱟᱵᱚᱱ ᱵᱷᱟᱜᱮᱭᱟ᱾ ᱚᱱᱠᱟ ᱛᱚ ᱤᱧ ᱵᱟᱵᱟ ᱢᱮᱛᱟᱫᱤᱧᱟ, "ᱢᱤᱫ ᱵᱟᱹᱴᱤ ᱫᱟᱜ ᱫᱩᱞᱟᱜ ᱢᱮ, ᱵᱟᱠᱷᱟᱱ ᱪᱤᱠᱟᱹᱛᱮ ᱞᱟᱸᱫᱟᱜᱼᱟ?" ᱫᱩᱞᱟᱜ ᱞᱟᱹᱜᱤᱫ ᱫᱟᱜ᱾ ᱫᱟᱠᱟ ᱠᱚ ᱮᱱᱠᱷᱟᱱ ᱵᱟᱹᱭᱥᱟᱹᱜᱼᱟ ᱠᱟᱹᱴᱤᱡ᱾ ᱦᱮᱸ? ᱫᱟᱠᱟ ᱠᱚ ᱮᱱᱠᱷᱟᱱ ᱠᱟᱹᱴᱤᱡ ᱵᱟᱹᱭᱥᱟᱹᱜᱼᱟ᱾ ᱩᱱᱤ ᱵᱩᱱᱩ ᱞᱟᱦᱟᱛᱮ ᱦᱟᱺᱰᱤ ᱫᱚᱦᱚ ᱵᱟᱲᱟ ᱠᱟᱱᱟ, ᱠᱤᱱᱛᱩ ᱵᱟᱭ ᱵᱟᱲᱟᱭᱟ ᱤᱥᱤᱱ ᱠᱟᱱ ᱛᱟᱭᱟ ᱥᱮ ᱵᱟᱝ, ᱴᱷᱤᱠ ᱜᱮᱭᱟ᱾ ᱟᱫᱚ ᱛᱚᱠᱷᱚᱱ ᱫᱚ ᱤᱧ ᱫᱚ ᱵᱟᱹᱧ ᱫᱤᱥᱟᱹ ᱞᱮᱜᱼᱟ, ᱟᱢ ᱫᱚᱦᱚ ᱠᱮᱫᱟ ᱟᱨᱮᱢ ᱵᱟᱭ ᱠᱟᱫᱟ᱾ ᱚᱲᱟᱜ ᱨᱮᱠᱚ ᱵᱚᱸᱜᱟ ᱵᱟᱲᱟ ᱠᱮᱫᱟ᱾ ᱦᱮᱸ᱾ ᱦᱮᱸ᱾ ᱟᱨ ᱵᱟᱵᱮᱱ ᱪᱟᱞᱟᱜᱼᱟ ᱥᱚᱲᱚᱠ? ᱪᱟᱞᱟᱜ ᱟᱹᱞᱤᱧ᱾ ᱫᱤᱫᱤ᱾ ᱦᱮᱸ, ᱫᱟᱜ ᱢᱟᱹᱰᱤ ᱧᱩᱭ ᱢᱮ, ᱚᱱᱟ ᱜᱟᱥᱟᱣ ᱩᱛᱟᱹᱨ ᱦᱚᱴᱚ ᱠᱟᱜ ᱢᱮ, ᱟᱨ ᱪᱟᱞᱟᱜ ᱵᱮᱱ᱾ ᱴᱩᱠᱩᱡ ᱢᱚᱛᱚ ᱜᱮ ᱪᱮᱞᱟᱝ ᱠᱚᱧ ᱜᱟᱥᱟᱣᱟ᱾ ᱦᱩᱭ ᱠᱟᱱᱟ᱾ ᱪᱮᱫᱟᱜ ᱦᱤᱨᱤᱡ ᱯᱟᱹᱥᱤᱨᱤᱧ ᱦᱟᱹᱨ ᱠᱟᱫᱟ, ᱡᱟᱠ ᱜᱮ ᱚᱱᱟ ᱫᱚ ᱦᱤᱨᱤᱡ ᱠᱟᱱᱟ ᱞᱟᱦᱟ ᱨᱮ᱾ ᱟᱨ ᱱᱚᱣᱟ ᱴᱩᱠᱩᱡ ᱛᱮ ᱱᱚᱝᱠᱟ, ᱴᱩᱠᱩᱡ ᱛᱤᱧ ᱞᱟᱹᱭ ᱠᱟᱱᱟ, ᱥᱟᱠᱟᱢ ᱛᱮ᱾ ᱚᱱᱠᱟ ᱰᱷᱟᱯᱚᱜ ᱠᱟᱜ ᱠᱷᱟᱱ ᱞᱟᱹᱭ ᱠᱮᱫᱟ ᱤᱧ ᱢᱟᱨᱟᱝ ᱟᱭᱳ᱾ ᱱᱚᱣᱟ ᱠᱤ ᱱᱚᱝᱠᱟ, ᱱᱚᱝᱠᱟ, ᱱᱚᱝᱠᱟ ᱱᱚᱨᱢᱟᱞ ᱱᱚᱝᱠᱟ ᱜᱤᱧ ᱫᱚᱦᱚᱭᱟ? ᱵᱟᱹᱴᱤ ᱪᱮᱛᱟᱱ ᱠᱟᱜ ᱢᱮ, ᱚᱱᱟ ᱪᱮᱛᱟᱱ ᱨᱮ᱾ ᱱᱚᱣᱟ ᱠᱚᱫᱚ ᱵᱟᱝ ᱦᱩᱭᱩᱜ ᱠᱟᱱᱟ, ᱵᱚᱲᱚ ᱵᱟᱹᱴᱤ ᱞᱟᱜᱟᱜᱼᱟ᱾ ᱟᱫᱚ ᱥᱟᱠᱟᱢ ᱛᱮ ᱛᱟᱦᱮᱱ ᱠᱟᱱᱟ᱾ ᱯᱚᱴᱚᱢ ᱠᱟᱫᱟ, ᱚᱱᱟ ᱵᱟᱹᱴᱤ ᱛᱤᱧ ᱦᱟᱹᱨᱩᱵ ᱠᱟᱫᱟ᱾ ᱰᱟᱱ, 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 ᱰᱟᱱ᱾ ᱚᱠᱟᱨᱮᱢ ᱫᱚᱦᱚ ᱠᱟᱜᱼᱟ ᱟᱫᱚ? ᱢᱟᱨᱟᱝ ᱛᱚ ᱢᱮᱛᱟᱫᱤᱧᱟ ᱱᱤᱛᱚᱜ ᱚᱲᱟᱜ ᱵᱷᱤᱛᱤᱨ ᱥᱮᱫ ᱨᱮᱜᱮ ᱫᱚᱦᱚ᱾ ᱡᱩᱫᱤ ᱥᱤᱵᱤᱞᱚᱜ ᱛᱤᱧᱟ ᱵᱷᱟᱭ, ᱯᱚᱨᱮᱨ ᱵᱟᱨ ᱠᱷᱚᱱᱟᱜ ᱵᱚᱸᱜᱟ ᱦᱟᱺᱰᱤ ᱫᱚᱦᱚᱭᱟ᱾ ᱵᱟᱝ᱾ ᱟᱢ ᱜᱮ ᱪᱟᱠᱷᱟ ᱞᱮᱜᱟᱭ ᱦᱩᱭᱩᱜᱼᱟ᱾ ᱥᱤᱵᱤᱞᱚᱜᱼᱟ, ᱪᱤᱠᱟᱹᱱᱟᱢ ᱵᱩᱡᱟ? ᱟᱪᱪᱷᱟ, ᱵᱟᱭᱨᱮ ᱢᱤᱫᱴᱟᱝ ᱪᱷᱚᱵᱤ ᱛᱩᱞᱟᱹᱣ ᱫᱚᱦᱚ ᱰᱟᱱ᱾ ᱡᱩᱫᱤ ᱥᱤᱵᱤᱞᱚᱜ ᱛᱤᱧᱟ, ᱛᱟᱦᱚᱞᱮ ᱯᱚᱨᱮᱨ ᱵᱟᱨ ᱠᱷᱚᱱᱟᱜ ᱵᱚᱸᱜᱟ ᱦᱟᱺᱰᱤᱧ ᱫᱚᱦᱚᱭᱟ᱾ ᱟᱨ ᱡᱩᱫᱤ ᱵᱟᱝ ᱥᱤᱵᱤᱞᱚᱜᱼᱟ, ᱛᱟᱦᱚᱞᱮ ᱟᱫᱚ ᱪᱮᱫ ᱦᱚᱸ ᱵᱟᱹᱧ ᱞᱟᱹᱭᱟ, ᱤᱧᱟᱹᱜ ᱛᱤ ᱜᱮ ᱵᱟᱝ ᱵᱷᱟᱜᱮ ᱛᱤᱧᱟ᱾ ᱛᱚ ᱪᱤᱠᱟᱹᱭᱟ, ᱟᱥᱚᱞᱮ ᱞᱟᱹᱭ ᱟᱠᱚ ᱜᱚᱜᱚᱣᱟᱜ ᱛᱤ ᱛᱮ ᱦᱟᱺᱰᱤ ᱵᱟᱝ ᱥᱤᱵᱤᱞᱟ, ᱠᱤᱱᱛᱩ ᱜᱚᱜᱚᱣᱟᱜ ᱛᱤ ᱛᱮ ᱩᱛᱩ ᱫᱟᱠᱟ ᱫᱚ ᱫᱚᱢᱮ ᱥᱤᱵᱤᱞᱟ, ᱛᱚ ᱦᱟᱺᱰᱤ ᱫᱚ ᱵᱟᱝ ᱥᱤᱵᱤᱞᱟ᱾ ᱛᱚ ᱚᱱᱟᱜᱮ ᱦᱟᱸᱜ ᱜᱚᱜᱚᱣᱟᱜ ᱵᱟᱝ ᱥᱤᱵᱤᱞᱟ᱾ ᱫᱤᱫᱤ ᱠᱤᱱᱛᱩ ᱟᱹᱰᱤ ᱪᱮᱦᱨᱟ ᱦᱟᱺᱰᱤ ᱥᱤᱵᱤᱞ ᱛᱟᱭᱟ, ᱫᱤᱫᱤᱭᱟᱜ ᱫᱚ ᱟᱹᱰᱤ ᱨᱟᱹᱜᱤ ᱜᱮ ᱦᱩᱭᱩᱜ ᱛᱟᱭᱟ᱾ ᱟᱹᱰᱤ ᱠᱤᱪᱷᱩ ᱜᱮ ᱨᱟᱹᱱᱩ ᱪᱮᱛᱟᱱ ᱨᱮᱦᱚᱸ ᱰᱤᱯᱮᱱᱰ ᱜᱮᱭᱟ᱾ ᱛᱚ ᱚᱱᱟ ᱫᱚ ᱤᱧ ᱫᱚ ᱵᱟᱹᱧ ᱵᱟᱲᱟᱭᱟ, ᱫᱮᱠᱷᱤ ᱥᱤᱵᱤᱞᱚᱜ ᱛᱤᱧᱟ ᱥᱮ ᱵᱟᱝ, ᱫᱮᱠᱷᱟ ᱡᱟᱠ᱾ ᱛᱚ ᱴᱷᱤᱠ ᱜᱮᱭᱟ, ᱛᱟᱦᱚᱞᱮ ᱪᱚᱞᱚ ᱱᱮᱠᱥᱴ ᱴᱟᱭᱤᱢ ᱡᱩᱫᱤ ᱟᱨᱚ ᱦᱟᱺᱰᱤᱧ ᱫᱚᱦᱚᱭᱟ, ᱟᱹᱰᱤ ᱪᱮᱦᱨᱟ ᱰᱤᱴᱮᱞᱥ ᱛᱮ ᱡᱩᱫᱤᱧ ᱞᱟᱹᱭ ᱯᱮᱭᱟ ᱪᱮᱫ ᱞᱮᱠᱟ ᱠᱟᱛᱮ ᱫᱟᱠᱟᱧ ᱤᱥᱤᱱ ᱮᱫᱟ, ᱛᱤᱱᱟᱹᱜ ᱯᱚᱨᱤᱢᱟᱱ ᱨᱟᱹᱱᱩ, ᱛᱤᱱᱟᱹᱜ ᱯᱚᱨᱤᱢᱟᱱ ᱪᱟᱣᱞᱮ, ᱡᱚᱛᱚ ᱯᱚᱨᱤᱢᱟᱱ ᱚᱱᱩᱡᱟᱭᱤᱧ ᱞᱟᱹᱭ ᱯᱮᱭᱟ, ᱦᱳᱭ ᱥᱮ᱾ ᱴᱟᱴᱟ᱾ ᱦᱟᱯᱮ᱾